অপেক্ষায়। ᱟᱵᱚᱣᱟᱜ ᱱᱚᱣᱟ ᱢᱩᱨᱥᱤᱫᱟᱵᱟᱫᱽ ᱡᱮᱞᱟ ᱨᱮ ᱯᱩᱱᱭᱟ ᱡᱟᱦᱟᱸ ᱦᱳᱥᱴᱮᱞ ᱵᱮᱱᱟᱜ ᱠᱟᱱᱟ, ᱱᱚᱣᱟ ᱯᱩᱱᱭᱟ ᱦᱳᱥᱴᱮᱞ ᱠᱚ ᱢᱩᱫᱽᱨᱮ ᱛᱮᱦᱮᱧ ᱫᱚ ᱱᱚᱣᱟ ᱟᱵᱚ ᱯᱟᱠᱲᱟᱰᱟᱸᱜᱟ ᱨᱮᱵᱚᱱ ᱡᱟᱣᱨᱟ ᱟᱠᱟᱱᱟ᱾ ᱱᱚᱣᱟ ᱯᱟᱠᱲᱟᱰᱟᱸᱜᱟ ᱨᱮ ᱛᱮᱦᱮᱧ ᱦᱳᱥᱴᱮᱞ ᱧᱮᱞ ᱠᱚ ᱦᱮᱡ ᱞᱮᱱᱟ᱾ ᱟᱨ ᱡᱟᱦᱟᱸᱭᱴᱟᱜ ᱢᱩᱞ ᱚᱯᱷᱤᱥᱟᱨᱮ ᱛᱟᱦᱮᱸ ᱠᱟᱱ ᱛᱟᱵᱚᱱᱟ ᱛᱮᱦᱮᱧ ᱧᱮᱧᱮᱞ ᱞᱟᱹᱜᱤᱫ ᱛᱮ, ᱱᱩᱭ ᱫᱚ ᱦᱩᱭᱩᱜ ᱠᱟᱱᱟ ᱮᱰᱤᱥᱚᱱᱟᱞ ᱥᱮᱠᱨᱮᱴᱟᱨᱤ, IAS, ᱦᱮᱸ, ᱟᱹᱫᱤᱵᱟᱹᱥᱤ ᱩᱱᱱᱚᱭᱚᱱ ᱫᱚᱯᱛᱚᱨ, ᱟᱨ ᱢᱟᱱᱚᱱᱤᱭᱚ ᱵᱤᱡᱚᱱ ᱠᱩᱢᱟᱨ ᱢᱚᱱᱰᱚᱞ᱾ ᱚᱱᱟ ᱥᱟᱶᱛᱮ ᱟᱵᱚ ᱡᱮᱞᱟ ᱨᱮᱱ ᱟᱹᱫᱤᱵᱟᱹᱥᱤ ᱩᱱᱱᱚᱭᱚᱱ ᱫᱚᱯᱛᱚᱨ ᱨᱮᱱ ᱯᱨᱚᱡᱮᱠᱴ ᱚᱯᱷᱤᱥᱟᱨ ᱢᱟᱱᱚᱱᱤᱭᱟ ᱚᱱᱚᱱᱱᱟ ᱜᱷᱳᱥᱮ ᱛᱟᱦᱮᱸ ᱠᱟᱱᱟ᱾ ᱟᱨ ᱮᱡᱮᱱᱥᱤ ᱨᱮᱱ ᱱᱩᱠᱩ ᱦᱚᱲ ᱠᱚᱠᱚ ᱛᱟᱦᱮᱸ ᱠᱟᱱᱟ, ᱤᱧᱡᱤᱱᱤᱭᱟᱨ ᱠᱚᱠᱚ ᱛᱟᱦᱮᱸ ᱠᱟᱱᱟ᱾ ᱟᱨ ᱢᱟᱱᱮ ᱫᱟᱹᱵᱤ ᱫᱚ ᱪᱮᱫ ᱠᱚ ᱛᱟᱦᱮᱸ ᱠᱟᱱᱟ ᱱᱤᱭᱟᱹ, ᱟᱪᱪᱷᱟ, ᱩᱱᱠᱩᱣᱟᱜ ᱪᱮᱛᱟᱱ ᱨᱮ, ᱱᱤᱭᱟᱹ, ᱟᱪᱪᱷᱟ, ᱦᱳᱥᱴᱮᱞ ᱯᱟᱨᱥᱟᱞ ᱨᱮ? ᱱᱚᱜᱼᱚᱭ ᱦᱳᱥᱴᱮᱞ ᱵᱟᱠᱷᱨᱟ ᱛᱮ ᱩᱱᱠᱩ ᱠᱚ ᱦᱮᱡ ᱮᱱ, ᱩᱱᱠᱩ ᱴᱷᱮᱱ ᱟᱵᱚᱣᱟᱜ ᱫᱟᱹᱵᱤ ᱫᱚ ᱛᱟᱦᱮᱸ ᱠᱟᱱᱟ ᱱᱚᱣᱟ ᱡᱮ ᱟᱵᱚ ᱡᱮᱞᱟᱹᱵᱟᱹᱥᱤᱭᱟᱜ, ᱢᱩᱨᱥᱤᱫᱟᱵᱟᱫᱽ ᱡᱮᱞᱟᱹᱵᱟᱹᱥᱤᱭᱟᱜ, ᱦᱮᱸ, ᱛᱮᱦᱮᱧ ᱟᱵᱚ ᱱᱚᱣᱟ ᱯᱩᱱᱭᱟ, ᱱᱚᱣᱟ ᱯᱟᱠᱲᱟ ᱨᱮ ᱡᱟᱦᱟᱸ ᱵᱟᱨᱭᱟ ᱦᱳᱥᱴᱮᱞ ᱵᱮᱱᱟᱜ ᱠᱟᱱᱟ, ᱱᱚᱣᱟ ᱦᱳᱥᱴᱮᱞ ᱵᱮᱱᱟᱣ ᱯᱟᱹᱦᱤᱞ ᱠᱷᱚᱱ ᱜᱮ ᱧᱮᱞᱚᱜᱚᱜ ᱠᱟᱱᱟ ᱡᱮ ᱴᱷᱤᱠ ᱴᱷᱟᱠ ᱡᱟᱦᱟᱸ ᱤᱝᱨᱮᱡᱤ ᱛᱮᱠᱚ ᱢᱮᱛᱟᱜ ᱠᱟᱱᱟ ᱥᱤᱰᱩᱞ, ᱚᱱᱟ ᱥᱤᱰᱩᱞ ᱞᱮᱠᱟᱛᱮ ᱚᱱᱟ ᱦᱳᱥᱴᱮᱞ ᱫᱚ ᱦᱟᱸᱜ ᱵᱟᱝ ᱵᱮᱱᱟᱜ ᱠᱟᱱ ᱛᱟᱦᱮᱱᱟ᱾ ᱟᱫᱚ ᱥᱤᱰᱩᱞ ᱞᱮᱠᱟᱛᱮ ᱵᱮᱱᱟᱣ ᱞᱟᱹᱜᱤᱫ ᱛᱮ ᱡᱚᱛᱚ ᱨᱟᱫᱟ ᱨᱮᱜᱮ ᱥᱮ ᱡᱚᱛᱚ ᱥᱛᱚᱨ ᱨᱮᱜᱮ ᱩᱱᱠᱩ ᱠᱟᱹᱢᱤ ᱠᱚ ᱥᱚᱸᱜᱮ ᱞᱟᱹᱭ ᱦᱩᱭ ᱠᱟᱱᱟ, ᱢᱮᱱ ᱦᱩᱭ ᱠᱟᱱᱟ ᱡᱮ ᱱᱚᱣᱟ ᱫᱚ ᱴᱷᱤᱠ ᱴᱷᱟᱠ ᱵᱟᱝ ᱦᱩᱭᱩᱜ ᱠᱟᱱ ᱛᱟᱯᱮᱭᱟ᱾ ᱮᱠᱵᱟᱨᱮ ᱚᱱᱟ ᱠᱚ ᱢᱮᱱᱟ PCC ᱞᱮᱵᱮᱞ ᱠᱷᱚᱱ ᱡᱟᱦᱟᱸ ᱨᱚᱰ ᱡᱟᱹᱞᱤ ᱠᱚ ᱱᱩᱠᱩ ᱦᱩᱭᱩᱜᱼᱟ, ᱪᱮᱫ ᱵᱨᱮᱱᱰ ᱨᱮᱭᱟᱜ ᱨᱚᱰ ᱦᱩᱭᱩᱜᱼᱟ, ᱱᱚᱜᱼᱚ ᱱᱚᱣᱟ ᱠᱚ ᱤᱫᱤ ᱠᱟᱛᱮ᱾ ᱟᱫᱚ ᱮᱱᱛᱮ ᱨᱮᱦᱚᱸ ᱱᱩᱠᱩ ᱫᱚ ᱤᱧᱡᱤᱱᱤᱭᱟᱨ ᱫᱚ ᱛᱤᱥ ᱨᱮᱦᱚᱸ ᱵᱟᱭ ᱦᱮᱡ ᱠᱟᱱ ᱛᱟᱠᱚᱣᱟ, ᱢᱤᱫ ᱫᱤᱱ ᱜᱮ ᱦᱮᱡ ᱮᱱᱟ, ᱱᱤᱭᱟᱹ ᱦᱟᱸᱜ ᱤᱧᱟᱹᱜ ᱵᱟᱲᱟᱭ ᱨᱮ ᱢᱮᱱᱟᱜᱼᱟ᱾ ᱟᱨ ᱤᱧᱡᱤᱱᱤᱭᱟᱨ ᱪᱮᱠᱤᱝ ᱪᱷᱟᱲᱟ ᱱᱚᱣᱟ ᱠᱚ ᱠᱟᱹᱢᱤ ᱦᱩᱭ ᱠᱟᱱᱟ᱾ ᱟᱫᱚ ᱡᱟᱦᱟᱸ ᱠᱚ ᱠᱟᱹᱢᱤ ᱠᱟᱫᱟ, ᱱᱚᱣᱟ ᱫᱚ ᱮᱠᱟᱞ ᱛᱮ ᱧᱮᱞᱚᱜᱚᱜ ᱠᱟᱱᱟ, ᱵᱟᱦᱨᱮ ᱠᱷᱚᱱ ᱧᱮᱞ ᱛᱮᱜᱮ ᱧᱮᱞᱚᱜᱚᱜᱼᱟ, ᱢᱤᱫᱴᱮᱱ ᱟᱵᱚ ᱜᱟᱹᱭ ᱜᱩᱯᱤ ᱜᱤᱫᱽᱨᱟᱹ ᱥᱮ ᱠᱚᱲᱟ ᱠᱚᱦᱚᱸ ᱠᱚ ᱧᱮᱞ ᱠᱟᱛᱮ ᱠᱚ ᱵᱩᱡᱽ ᱫᱟᱲᱮᱭᱟᱜᱼᱟ ᱡᱮ ᱱᱚᱣᱟ ᱵᱤᱞᱰᱤᱝ ᱫᱚ ᱞᱟᱛᱟᱨ ᱠᱷᱚᱱ ᱪᱮᱛᱟᱱ ᱦᱟᱹᱵᱤᱡ ᱛᱮ ᱱᱤᱛᱚᱜ ᱛᱤᱱᱟᱹᱜ ᱦᱟᱹᱨᱤᱡ ᱵᱮᱱᱟᱣ ᱟᱠᱟᱱ, ᱱᱚᱣᱟ ᱴᱷᱤᱠ ᱴᱷᱟᱠ ᱵᱟᱝ ᱦᱩᱭ ᱠᱟᱱᱟ ᱢᱮᱱᱛᱮ᱾ ᱟᱫᱚ ᱱᱚᱣᱟ ᱠᱷᱟᱹᱛᱤᱨᱟᱜ ᱛᱮ ᱟᱵᱚ ᱡᱮᱞᱟᱹᱵᱟᱹᱥᱤ ᱯᱟᱦᱴᱟ ᱠᱷᱚᱱ ᱱᱚᱣᱟ ᱟᱯᱚᱛᱛᱤ ᱦᱩᱭ ᱞᱮᱱᱟ, ᱦᱮᱸ, ᱡᱮ ᱟᱞᱮ ᱱᱚᱝᱠᱟ ᱠᱟᱛᱮ ᱦᱳᱥᱴᱮᱞ ᱫᱚ ᱟᱨ ᱵᱟᱞᱮ ᱵᱮᱱᱟᱣ ᱦᱚᱪᱚᱣᱟᱜᱼᱟ, ᱠᱟᱹᱢᱤ ᱟᱯᱮ ᱵᱚᱱᱫᱚ ᱫᱚᱦᱚᱭ ᱛᱟᱵᱚᱱ ᱯᱮ᱾ ᱟᱨ ᱚᱞ ᱚᱯᱚᱞ ᱠᱟᱛᱮ ᱦᱚᱸ ᱟᱵᱚ ᱫᱚ ᱢᱩᱨᱥᱤᱫᱟᱵᱟᱫᱽ ᱡᱮᱞᱟ ᱨᱮᱱ ADM ᱥᱟᱦᱮᱵᱽ ᱴᱷᱮᱱ ᱯᱟᱹᱦᱤᱞ ᱵᱚᱱ ᱟᱹᱨᱡᱤ ᱞᱮᱫᱼᱟ ᱡᱮ ᱱᱚᱣᱟ ᱟᱵᱚ ᱥᱚᱨᱠᱟᱨᱤ ᱫᱚᱯᱛᱚᱨ ᱨᱮᱱ ᱤᱧᱡᱤᱱᱤᱭᱟᱨ ᱫᱤᱭᱮ ᱱᱚᱣᱟ ᱤᱱᱥᱯᱮᱠᱥᱚᱱ ᱦᱩᱭᱩᱜ ᱢᱟ᱾ ᱚᱱᱠᱟ ᱞᱮᱠᱟᱛᱮ ᱪᱟᱞᱟᱣᱮᱱ 22 ᱛᱟᱹᱨᱤᱠᱷ ᱟᱨᱠᱤ ᱤᱱᱥᱯᱮᱠᱥᱚᱱ ᱦᱩᱭᱱᱟ, ᱦᱮᱸ, ᱦᱮᱡ ᱞᱮᱱᱟ ᱠᱚ᱾ ᱤᱱᱥᱯᱮᱠᱥᱚᱱ ᱠᱟᱛᱮ ᱛᱟᱨᱯᱚᱨᱮ ᱨᱤᱯᱳᱨᱴ ᱦᱟᱸᱜ ᱧᱟᱢ ᱮᱱᱟ ᱱᱚᱣᱟ ᱪᱟᱞᱟᱣᱮᱱ ᱥᱩᱠᱩᱞᱵᱟᱨ ᱦᱤᱞᱳᱜ, ᱢᱮᱱᱫᱚ 28 ᱛᱟᱹᱨᱤᱠᱷ, ᱱᱩᱱᱟᱹᱜ ᱫᱤᱱ ᱟᱱᱮ᱾ ᱢᱮᱱᱠᱷᱟᱱ ᱨᱤᱯᱳᱨᱴ ᱨᱮᱫᱚ ᱧᱮᱞᱚᱜᱚᱜ ᱠᱟᱱᱟ 22 ᱛᱟᱹᱨᱤᱠᱷ ᱤᱱᱥᱯᱮᱠᱥᱚᱱ ᱦᱩᱭ ᱠᱟᱱᱟ, 23, 24, 25 ᱛᱟᱹᱨᱤᱠᱷ ᱜᱮ ᱚᱱᱟ ᱨᱤᱯᱳᱨᱴ ᱨᱮᱫᱚ ᱥᱚᱦᱤ ᱥᱟᱠᱷᱚᱨ ᱢᱮᱱᱟᱜᱼᱟ᱾ ᱟᱹᱰᱤ ᱩᱥᱟᱹᱨᱟ ᱜᱮ ᱨᱤᱯᱳᱨᱴ ᱫᱚᱠᱚ ᱮᱢ ᱠᱟᱱᱟ᱾ ᱮᱱᱛᱮ ᱨᱮᱦᱚᱸ ᱡᱟᱦᱟᱱ ᱠᱷᱟᱹᱛᱤᱨᱟᱜ ᱛᱮ ᱱᱩᱠᱩ ᱤᱧᱡᱤᱱᱤᱭᱟᱨ ᱠᱚ, ᱢᱟᱱᱮ ᱮᱜᱽᱨᱳ ᱤᱧᱡᱤᱱᱤᱭᱟᱨ ᱟᱨ ᱠᱚ ᱮᱡᱮᱱᱥᱤ ᱨᱮᱱ ᱤᱧᱡᱤᱱᱤᱭᱟᱨ ᱠᱚ, ᱱᱩᱠᱩ ᱱᱚᱣᱟ ᱵᱟᱠᱚ ᱥᱚᱫᱚᱨᱮᱫ ᱛᱟᱦᱮᱱᱟ᱾ ᱟᱫᱚ ᱱᱚᱣᱟ ᱫᱩᱲᱩᱵ ᱧᱟᱯᱟᱢ ᱨᱮ ᱩᱱᱠᱩ ᱱᱚᱣᱟ ᱠᱚ ᱥᱚᱫᱚᱨ ᱠᱮᱫᱟ, ᱥᱚᱫᱚᱨ ᱠᱟᱛᱮ ᱟᱠᱚᱣᱟᱜ ᱠᱚ ᱞᱟᱹᱭ ᱠᱮᱫᱟ᱾ ᱞᱟᱹᱭ ᱠᱟᱛᱮ ᱟᱵᱚ ᱫᱚ ᱦᱟᱸᱜ ᱱᱤᱭᱟᱹ ᱨᱮᱵᱚᱱ ᱜᱮᱨᱵᱤᱡ ᱵᱚᱱ ᱛᱟᱦᱮᱸ ᱠᱟᱱᱟ ᱡᱮ ᱵᱟᱝ, ᱱᱚᱣᱟ ᱫᱚ ᱱᱚᱝᱠᱟ ᱠᱟᱛᱮ ᱟᱞᱮ ᱵᱟᱞᱮ ᱦᱩᱭ ᱦᱚᱪᱚᱣᱟᱜᱼᱟ᱾ ᱢᱤᱫ ᱛᱚ ᱜᱚᱸᱰᱟ ᱠᱷᱚᱱ ᱟᱨᱦᱚᱸ ᱨᱟᱹᱯᱩᱫ ᱠᱟᱛᱮ ᱱᱟᱣᱟ ᱛᱮᱯᱮ ᱵᱮᱱᱟᱣ ᱠᱷᱟᱡ ᱤᱱᱟᱹ ᱨᱮ ᱦᱮᱸ ᱨᱮᱵᱮᱱ ᱢᱮᱱᱟᱜ ᱠᱷᱟᱡ ᱠᱟᱹᱢᱤ ᱛᱟᱵᱚᱱ ᱯᱮ, ᱟᱨ ᱡᱩᱫᱤ ᱵᱟᱯᱮ ᱫᱟᱲᱮᱭᱟᱜ ᱠᱷᱟᱡ ᱤᱱᱟᱹ ᱦᱚᱸ ᱞᱟᱹᱭ ᱯᱮ᱾ ᱱᱚᱝᱠᱟ ᱠᱟᱛᱮ ᱩᱱ ᱦᱤᱞᱳᱜ ᱜᱟᱞᱢᱟᱨᱟᱣ ᱛᱷᱩᱠᱩᱢ ᱛᱟᱦᱮᱸ ᱠᱟᱱᱟ᱾ ᱤᱱ ᱦᱤᱞᱳᱜ ᱜᱮ ᱧᱤᱫᱟᱹ ᱢᱤᱫᱴᱮᱱ ᱟᱵᱚᱣᱟᱜ ᱥᱳᱨᱥ ᱠᱷᱚᱱ ᱤᱧ ᱴᱷᱮᱱ ᱯᱷᱳᱱ ᱦᱮᱡ ᱮᱱᱟ᱾ ᱯᱷᱳᱱ ᱠᱟᱛᱮ ᱱᱤᱭᱟᱹ ᱠᱚ ᱞᱟᱹᱭ ᱟᱹᱫᱤᱧᱟ ᱡᱮ ᱥᱳᱢᱵᱟᱨ ᱦᱤᱞᱳᱜ, ᱢᱟᱱᱮ 2 ᱥᱮᱯᱴᱮᱢᱵᱚᱨ, ᱟᱵᱚᱨᱮᱱ ᱟᱹᱫᱤᱵᱟᱹᱥᱤ ᱩᱱᱱᱚᱭᱚᱱ ᱫᱚᱯᱛᱚᱨ ᱨᱮᱱ ᱡᱟᱦᱟᱸᱭ ᱮᱰᱤᱥᱚᱱᱟᱞ ᱥᱮᱠᱨᱮᱴᱟᱨᱤ ᱠᱟᱱᱟᱭ, ᱢᱟᱱᱚᱱᱤᱭᱚ ᱵᱤᱡᱚᱱ ᱠᱩᱢᱟᱨ ᱢᱚᱱᱰᱚᱞ, ᱩᱱᱤ ᱧᱮᱧᱮᱞᱮ ᱥᱮᱱᱚᱜ ᱠᱟᱱᱟ ᱱᱚᱣᱟ ᱦᱳᱥᱴᱮᱞ᱾ ᱚᱱᱟ ᱞᱟᱹᱜᱤᱫ ᱛᱮ ᱟᱯᱮ ᱦᱚᱸ ᱚᱸᱰᱮ ᱛᱟᱦᱮᱱ ᱯᱮ, ᱪᱮᱫ ᱠᱚ ᱧᱮᱞ ᱮᱫᱟ ᱵᱟᱠᱚ ᱧᱮᱞ ᱮᱫᱟ, ᱟᱨ ᱟᱯᱮ ᱦᱚᱸ ᱟᱵᱚᱣᱟᱜ ᱨᱮᱸᱜᱮᱡ ᱨᱟᱵᱟᱝ ᱚᱠᱟ ᱴᱷᱮᱡ ᱪᱮᱫ ᱵᱚᱱ ᱮᱴᱠᱮᱴᱚᱬᱮ ᱠᱟᱱᱟ, ᱚᱥᱩᱵᱤᱫᱷᱟ ᱦᱩᱭ ᱠᱟᱱᱟ, ᱚᱱᱟ ᱠᱷᱟᱹᱛᱤᱨ ᱛᱮ ᱩᱱᱠᱩ ᱦᱟᱸᱜ ᱠᱚ ᱦᱤᱡᱩᱜ ᱠᱟᱱᱟ᱾ ᱱᱚᱣᱟ ᱞᱟᱹᱜᱤᱫ ᱛᱮ ᱛᱟᱦᱮᱱ ᱠᱚ ᱢᱮᱛᱟᱜ ᱵᱚᱱ ᱛᱟᱦᱮᱱᱟ᱾ ᱟᱫᱚ ᱚᱱᱠᱟ ᱞᱮᱠᱟ ᱠᱟᱛᱮ ᱛᱮᱦᱮᱧ ᱠᱚ ᱦᱮᱡ ᱥᱮᱴᱮᱨ ᱮᱱᱟ᱾ ᱟᱪᱪᱷᱟ, ᱱᱤᱭᱟᱹ ᱵᱟᱨᱭᱟ ᱦᱳᱥᱴᱮᱞ ᱨᱮᱱ ᱤᱧᱡᱤᱱᱤᱭᱟᱨ ᱫᱟᱭᱤᱛᱛᱚ ᱩᱱᱠᱩ ᱜᱮ ᱵᱟᱹᱠᱤ? ᱟᱪᱪᱷᱟ, ᱛᱮᱦᱮᱧ ᱟᱫᱚ ᱱᱚᱜᱼᱚᱭ ᱦᱟᱸᱜ ᱤᱧᱡᱤᱱᱤᱭᱟᱨ ᱡᱟᱦᱟᱸᱭ ᱠᱚ ᱢᱮᱱᱟᱜ ᱠᱚᱣᱟ, ᱯᱟᱹᱦᱤᱞ ᱛᱮᱫᱚ ᱢᱤᱫᱴᱮᱱ ᱜᱮ ᱛᱟᱦᱮᱸ ᱠᱟᱱ ᱛᱟᱠᱚᱣᱟ, ᱛᱮᱦᱮᱧ ᱟᱨᱦᱚᱸ ᱱᱟᱣᱟ ᱛᱮ ᱵᱟᱨᱭᱟ ᱠᱤᱱ ᱧᱮᱞᱚᱜᱚᱜ ᱠᱟᱱᱟ᱾ ᱢᱤᱫᱴᱮᱱ ᱮᱠᱡᱤᱠᱤᱭᱩᱴᱤᱵᱷ ᱤᱧᱡᱤᱱᱤᱭᱟᱨ ᱠᱟᱱ ᱛᱟᱠᱚᱣᱟᱭ, ᱱᱚᱣᱟ ᱦᱟᱸᱜ ᱠᱚ ᱞᱟᱹᱭ ᱠᱮᱫᱟ᱾ ᱢᱮᱱᱠᱷᱟᱱ ᱱᱤᱛ ᱦᱟᱹᱨᱤᱡ ᱛᱮ ᱤᱧᱡᱤᱱᱤᱭᱟᱨᱟᱜ ᱱᱚᱰᱮ ᱡᱟᱦᱟᱸ ᱵᱷᱩᱢᱤᱠᱟ, ᱤᱧᱡᱤᱱᱤᱭᱟᱨᱟᱜ ᱠᱳᱱᱳ ᱵᱷᱩᱢᱤᱠᱟ ᱫᱚ ᱛᱮᱦᱮᱧ ᱵᱟᱝ ᱥᱚᱫᱚᱨ ᱞᱮᱱᱟ, ᱵᱟᱝ ᱵᱟᱲᱟᱭ ᱞᱮᱱᱟ᱾ ᱡᱚᱛᱚ ᱦᱚᱲ ᱴᱷᱮᱱ ᱠᱷᱚᱱ ᱜᱮ ᱱᱚᱣᱟ ᱟᱵᱚ ᱟᱛᱳ ᱯᱟᱦᱴᱟ ᱥᱮᱫ ᱠᱷᱚᱱ ᱦᱚᱸ ᱡᱚᱛᱚ ᱦᱚᱲ ᱴᱷᱮᱱ ᱠᱷᱚᱱ ᱜᱮ ᱱᱤᱭᱟᱹ ᱵᱟᱰᱟᱭᱚᱜ ᱠᱟᱱᱟ ᱡᱮ ᱩᱱᱠᱩ ᱫᱚ ᱱᱚᱣᱟ ᱠᱟᱹᱢᱤ ᱵᱟᱝ ᱧᱮᱞ ᱠᱟᱛᱮ ᱜᱮ ᱩᱱᱠᱩ ᱚᱠᱟ ᱨᱮᱜᱮ ᱠᱚ ᱛᱟᱦᱮᱱ ᱠᱟᱱᱟ, ᱱᱤᱝᱠᱟ ᱠᱟᱛᱮ ᱜᱮ ᱠᱟᱹᱢᱤ ᱫᱚ ᱦᱩᱭ ᱤᱫᱤ ᱠᱟᱱᱟ᱾ ᱟᱫᱚ ᱱᱚᱜᱼᱚ ᱱᱚᱣᱟ ᱜᱮ ᱦᱟᱸᱜ ᱟᱵᱚ ᱱᱤᱛᱚᱜ ᱵᱚᱱ ᱢᱚᱱᱮ ᱡᱚᱝ ᱠᱟᱱᱟ, ᱩᱱᱠᱩᱣᱟᱜ ᱱᱚᱣᱟ ᱵᱟᱝ ᱛᱚᱫᱟᱨᱚᱠᱤ ᱠᱷᱟᱹᱛᱤᱨᱟᱜ ᱛᱮᱜᱮ ᱱᱚᱝᱠᱟ, ᱦᱮᱸ, ᱮᱠᱟᱞ ᱥᱟᱹᱜᱩᱡ ᱵᱟᱹᱲᱤᱡ ᱠᱟᱹᱢᱤ ᱦᱩᱭ ᱠᱟᱱᱟ᱾ ᱛᱟᱦᱞᱮ ᱛᱮᱦᱮᱧ ᱠᱚ ᱧᱮᱞ ᱤᱫᱤ ᱠᱮᱫᱟ, ᱟᱫᱚ ᱩᱱᱠᱩ ᱰᱤᱥᱤᱥᱚᱱ ᱪᱮᱫ ᱠᱚ ᱦᱟᱛᱟᱣ ᱠᱮᱫᱟ? ᱟᱪᱪᱷᱟ, ᱛᱮᱦᱮᱧ ᱧᱮᱞ ᱤᱫᱤ ᱨᱮ ᱰᱤᱥᱤᱥᱚᱱ ᱟᱵᱚ ᱱᱚᱰᱮ ᱡᱟᱦᱟᱸᱭ ᱠᱚ ᱡᱟᱣᱨᱟ ᱠᱚ ᱛᱟᱦᱮᱸ ᱠᱟᱱ ᱛᱟᱵᱚᱱ, ᱵᱟᱨ ᱵᱟᱨ ᱜᱮ ᱦᱟᱸᱜ ᱟᱵᱚᱨᱮᱱ ᱡᱟᱦᱟᱸᱭ ᱞᱟᱹᱴᱩ ᱥᱟᱦᱮᱵᱽ, ᱢᱮᱱᱫᱚ ᱮᱰᱤᱥᱚᱱᱟᱞ ᱥᱮᱠᱨᱮᱴᱟᱨᱤ ᱵᱤᱡᱚᱱ ᱠᱩᱢᱟᱨ ᱢᱚᱱᱰᱚᱞ, ᱩᱱᱤ ᱴᱷᱮᱱ ᱵᱟᱲᱟᱭ ᱨᱮᱭᱟᱜ ᱠᱩᱨᱩᱢᱩᱴᱩ ᱦᱩᱭ ᱠᱟᱱᱟ᱾ ᱩᱱᱤ ᱞᱟᱹᱭ ᱠᱟᱫᱟ, ᱱᱤᱭᱟᱹ ᱟᱯᱮ ᱯᱟᱹᱛᱭᱟᱹᱣ ᱫᱚᱦᱚᱭ ᱯᱮ ᱡᱮ ᱚᱠᱟ ᱞᱮᱠᱟ ᱦᱩᱭᱩᱜ ᱡᱟᱹᱨᱩᱲ ᱠᱟᱱᱟ, ᱟᱞᱮ ᱚᱱᱠᱟ ᱞᱮᱠᱟᱱᱟᱜ ᱦᱳᱥᱴᱮᱞ ᱡᱟᱛᱮ ᱦᱩᱭᱩᱜ ᱢᱟ, ᱚᱱᱟᱞᱮ ᱵᱮᱵᱚᱥᱛᱷᱟᱭᱟ᱾ ᱛᱚᱵᱮ ᱚᱱᱟ ᱞᱟᱹᱜᱤᱫ ᱛᱮᱫᱚ ᱤᱧ ᱫᱚ ᱡᱮᱦᱮᱛᱩ ᱱᱚᱱ ᱴᱮᱠᱱᱤᱠᱮᱞ ᱦᱚᱲ ᱠᱟᱹᱱᱟᱹᱧ, ᱥᱮ ᱱᱩᱭ ᱯᱤ ᱳ ᱥᱟᱦᱮᱵᱽ ᱢᱮᱰᱟᱢᱮ ᱦᱮᱡ ᱠᱟᱱᱟ, ᱱᱩᱭ ᱦᱚᱸ ᱱᱚᱱ ᱴᱮᱠᱱᱤᱠᱮᱞ ᱦᱚᱲ ᱠᱟᱱᱟᱭ᱾ ᱴᱮᱠᱱᱤᱠᱮᱞ ᱦᱚᱲ ᱢᱮᱱᱫᱚ ᱤᱧᱡᱤᱱᱤᱭᱟᱨ ᱠᱚ ᱦᱤᱡᱩᱜᱼᱟ, ᱱᱩᱠᱩ ᱟᱨ ᱠᱚ ᱧᱮᱞ ᱫᱚᱦᱲᱟᱭᱟ, ᱧᱮᱞ ᱫᱚᱦᱲᱟ ᱠᱟᱛᱮ ᱚᱠᱟ ᱞᱮᱠᱟᱛᱮ ᱜᱟᱱᱚᱜᱼᱟ, ᱚᱱᱠᱟ ᱞᱮᱠᱟᱛᱮ ᱱᱚᱣᱟ ᱠᱟᱹᱢᱤ ᱫᱚ ᱦᱩᱭᱩᱜᱼᱟ᱾ ᱛᱚᱵᱮ ᱡᱟᱦᱟᱸ ᱵᱚᱱ ᱠᱷᱚᱡᱚᱜᱼᱟ, ᱡᱟᱦᱟᱸ ᱞᱮᱠᱟ ᱦᱩᱭᱩᱜ ᱡᱟᱹᱨᱩᱲ ᱠᱟᱱᱟ, ᱚᱱᱠᱟ ᱜᱮ ᱦᱩᱭᱩᱜᱼᱟ᱾ ᱦᱮᱸ, ᱱᱚᱣᱟ ᱫᱚ ᱦᱟᱸᱜ ᱦᱚᱭᱛᱳ ᱥᱩᱡᱤ ᱢᱩᱡᱤ ᱵᱟᱭ ᱢᱮᱱ ᱞᱮᱫᱟ, ᱨᱟᱹᱯᱩᱫ ᱠᱟᱛᱮ ᱥᱮ ᱮᱢᱟ᱾ ᱛᱚ ᱟᱵᱚ ᱱᱤᱭᱟᱹ ᱵᱚᱱ ᱟᱸᱥ ᱫᱟᱲᱮᱭᱟᱜᱼᱟ, ᱱᱚᱣᱟ ᱫᱚ ᱟᱵᱚ ᱡᱟᱦᱟᱸ ᱞᱮᱠᱟ ᱵᱚᱱ ᱠᱷᱚᱡᱚᱜ ᱠᱟᱱᱟ ᱥᱮ ᱟᱵᱚ ᱠᱚᱣᱟᱜ ᱡᱟᱦᱟᱸ ᱫᱟᱹᱵᱤ ᱛᱟᱵᱚᱱ, ᱚᱱᱟ ᱫᱟᱹᱵᱤ ᱞᱮᱠᱟ ᱜᱮ ᱦᱩᱭᱩᱜᱼᱟ᱾ ᱟᱪᱪᱷᱟ, ᱱᱤᱭᱟᱹ ᱯᱟᱠᱷᱲᱟᱰᱟᱸᱜᱟ ᱟᱹᱫᱤᱵᱟᱹᱥᱤ ᱥᱠᱩᱞ ᱨᱮ ᱵᱟᱨᱭᱟ ᱦᱳᱥᱴᱮᱞ ᱫᱩᱨᱱᱤᱛᱤ ᱦᱩᱭᱱᱟ, ᱚᱱᱟ ᱨᱮᱱᱟᱜ ᱛᱮᱦᱮᱧ ᱩᱱᱠᱩ ᱧᱮᱞ ᱠᱚ ᱦᱮᱡ ᱞᱮᱱᱟ ᱪᱚᱴᱫᱤᱜᱷᱤ, ᱚᱱᱟ ᱛᱤᱥ ᱠᱚ ᱪᱟᱞᱟᱜᱼᱟ ᱩᱱᱠᱩ? ᱟᱪᱪᱷᱟ, ᱪᱚᱴᱫᱤᱜᱷᱤ ᱛᱮᱦᱮᱧ ᱜᱮ ᱪᱟᱞᱟᱜ ᱠᱟᱛᱷᱟ ᱛᱟᱦᱮᱸ ᱠᱟᱱᱟ, ᱟᱫᱚ ᱛᱮᱦᱮᱧ ᱫᱚ ᱱᱟᱦᱟᱜ ᱵᱟᱠᱚ ᱥᱮᱱ ᱫᱟᱲᱮ ᱠᱟᱫᱟ᱾ ᱛᱚ ᱱᱚᱜᱼᱚᱭ ᱩᱱᱤ ᱱᱚᱣᱟ ᱠᱚ ᱧᱮᱞ ᱵᱟᱲᱟ ᱠᱟᱛᱮ ᱟᱭᱟᱜ ᱪᱟᱞᱟᱜ ᱚᱠᱛᱚ ᱨᱮ ᱩᱱᱤ ᱥᱟᱦᱮᱵᱽ ᱴᱷᱮᱱ ᱜᱮ ᱵᱟᱲᱟᱭ ᱦᱩᱭᱱᱟ, ᱜᱟᱯᱟ ᱛᱟᱦᱞᱮ ᱪᱚᱴᱫᱤᱜᱷᱤ ᱥᱟᱨ 3 ᱡᱚᱠᱷᱚᱱ ᱪᱟᱞᱟᱣ ᱥᱮᱴᱮᱨᱚᱜ ᱠᱟᱱᱟ, ᱚᱱᱠᱟ ᱞᱮᱠᱟᱨᱮ 10:30 ᱵᱷᱤᱛᱤᱨ ᱨᱮ ᱪᱚᱴᱫᱤᱜᱷᱤ ᱜᱟᱯᱟ ᱫᱚ ᱠᱚ ᱪᱟᱞᱟᱣ ᱥᱮᱴᱮᱨᱚᱜᱼᱟ᱾ ᱦᱮᱸ, ᱱᱤᱭᱟᱹ᱾